ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱫᱚ ᱚᱛᱮ ᱢᱟᱦᱟ᱾ ᱥᱩᱵᱷᱟᱥ ᱪᱚᱱᱫᱨᱚ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱵᱷᱟᱥ ᱪᱚᱱᱫᱨᱚ ᱢᱟᱱᱰᱤ ᱟᱨ ᱢᱚᱝᱜᱚᱞ ᱦᱮᱢᱵᱽᱨᱚᱢ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱫᱤᱥᱚᱢ ᱨᱮ ᱯᱟᱨᱚᱢᱮᱱ 9 ᱥᱮᱨᱢᱟ ᱨᱮ ᱠᱷᱟᱫᱤ ᱠᱷᱚᱱ ᱛᱮᱭᱟᱨ ᱡᱤᱱᱤᱥ ᱯᱟᱹᱛᱤ ᱯᱮ ᱫᱚᱵᱲᱟ ᱵᱟᱲᱦᱟᱣ ᱟᱠᱟᱱᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱼᱟ᱾ ᱢᱟᱨᱟᱝ ᱢᱚᱱᱛᱨᱤ ᱫᱚ ᱱᱟᱣᱟ ᱫᱤᱞᱞᱤ ᱨᱮᱭᱟᱜ ᱯᱨᱚᱜᱚᱛᱤ ᱢᱚᱭᱫᱟᱱ ᱨᱮ ᱦᱮᱱᱟᱜ ᱵᱷᱟᱨᱚᱛ ᱢᱚᱱᱰᱚᱯᱚᱢ ᱨᱮ ᱟᱨᱮᱭᱟᱱᱟᱜ ᱡᱟᱹᱛᱤᱭᱟᱹᱨᱤ ᱠᱤᱪᱨᱤᱡ ᱟᱨ ᱵᱤᱨᱤᱫ ᱠᱳᱥ ᱨᱮᱱᱟᱜ ᱤ-ᱯᱳᱨᱴᱟᱞ ᱩᱱᱩᱰᱷᱟᱹᱣ ᱟᱠᱷᱲᱟ ᱨᱮ ᱞᱮᱠᱪᱟᱨ ᱚᱠᱛᱮ ᱱᱚᱣᱟᱭ ᱢᱮᱱ ᱟᱠᱟᱫᱼᱟ᱾ ᱢᱮᱱ ᱛᱚᱨᱟ ᱞᱮᱠ ᱠᱟᱱᱟ, ᱥᱟᱯᱲᱟᱣ ᱟᱠᱷᱲᱟ ᱨᱮ ᱠᱤᱪᱨᱤᱡ ᱟᱨ MSME ᱠᱷᱮᱛᱨᱚ ᱨᱮᱱ 3000 ᱠᱷᱚᱱ ᱦᱚᱸ ᱵᱟᱹᱲᱛᱤ ᱛᱟᱸᱛ ᱟᱨ ᱠᱷᱟᱫᱤ ᱠᱟᱹᱨᱤᱜᱚᱞ ᱚᱸᱰᱮ ᱥᱮᱴᱮᱨ ᱦᱮᱱᱟᱜ ᱠᱚᱣᱟ᱾ ᱢᱚᱱᱤᱯᱩᱨ ᱨᱮ ᱦᱤᱸᱥᱟᱹᱞᱤ ᱜᱷᱚᱴᱚᱱᱟ ᱟᱨ ᱮᱴᱟᱜ ᱮᱴᱟᱜ ᱟᱭᱢᱟ ᱤᱥᱩ ᱛᱮ ᱥᱚᱝᱥᱚᱫ ᱢᱮᱱᱮᱠ ᱫᱚᱨᱵᱟᱨ ᱨᱮᱭᱟᱜ ᱵᱟᱱᱟᱨ ᱠᱟᱸᱫᱷᱟ ᱨᱮᱜᱮ ᱠᱟᱢᱠᱟᱡᱽ ᱫᱚ ᱛᱮᱦᱮᱧ ᱦᱚᱸ ᱴᱷᱟᱠᱮᱫ ᱞᱮᱱᱟ᱾ ᱨᱟᱡᱽᱡᱚ ᱥᱚᱵᱷᱟ ᱨᱮ ᱛᱮᱦᱮᱧ ᱫᱩᱯᱲᱩᱵ ᱮᱦᱚᱵ ᱮᱱ ᱨᱮ ᱵᱤᱨᱳᱫᱷᱤ MP ᱠᱚᱫᱚ ᱢᱚᱱᱤᱯᱩᱨ ᱤᱫᱤ ᱠᱟᱛᱮ ᱟᱹᱰᱤ ᱠᱷᱮᱪᱲᱟ ᱠᱚ ᱜᱩᱞᱢᱟᱞ ᱠᱮᱫᱼᱟ᱾ ᱱᱚᱛᱮ ᱞᱳᱠ ᱥᱚᱵᱷᱟ ᱨᱮᱦᱚᱸ ᱢᱤᱫ ᱪᱤᱛᱟᱹᱨ ᱜᱮ ᱧᱮᱞ ᱟᱠᱟᱱᱟ᱾ ᱠᱚᱝᱜᱨᱮᱥ, DMK, JDU ᱥᱟᱶᱛᱮ ᱮᱴᱟᱜ ᱠᱚᱦᱚᱸ ᱢᱚᱱᱤᱯᱩᱨ ᱱᱤᱭᱟᱹ ᱚᱭᱮᱞ ᱨᱮ ᱟᱬᱜᱚ ᱠᱟᱛᱮ ᱥᱞᱳᱜᱟᱱ ᱠᱚ ᱮᱢᱮᱫ ᱛᱟᱦᱮᱸᱫ᱾ ᱥᱚᱨᱠᱟᱨ ᱟᱨ ᱵᱤᱨᱳᱫᱷᱤ ᱵᱟᱱᱟᱨ ᱯᱟᱦᱴᱟ ᱠᱷᱚᱱ ᱜᱮ ᱥᱞᱳᱜᱟᱱ ᱯᱟᱞᱴᱟ ᱥᱞᱳᱜᱟᱱ ᱠᱷᱟᱹᱛᱤᱨ ᱫᱚᱨᱵᱟᱨ ᱨᱮᱭᱟᱜ ᱠᱟᱢᱠᱟᱡᱽ ᱨᱮ ᱡᱟᱸᱜᱮ ᱥᱤᱨᱡᱟᱹᱣ ᱞᱮᱱᱟ᱾ ᱞᱳᱠ ᱥᱚᱵᱷᱟ ᱨᱮᱭᱟᱜ ᱥᱚᱪᱤᱵᱟᱞᱚᱭ ᱫᱚ ᱠᱚᱝᱜᱨᱮᱥ ᱞᱤᱰᱟᱨ ᱨᱟᱦᱩᱞ ᱜᱟᱱᱫᱷᱤᱭᱟᱜ ᱥᱚᱦᱮᱫ ᱯᱚᱫᱮ ᱮᱢ ᱨᱩᱣᱟᱹᱲ ᱟᱠᱟᱫᱼᱟ᱾ ᱠᱚᱝᱜᱨᱮᱥ ᱫᱚ ᱞᱳᱠ ᱥᱚᱵᱷᱟ ᱥᱚᱪᱤᱵᱟᱞᱚᱭ ᱨᱮᱭᱟᱜ ᱱᱚᱣᱟ ᱥᱟᱵᱭᱚᱥᱛᱚᱭ ᱥᱟᱨᱦᱟᱣ ᱟᱠᱟᱫᱼᱟ᱾ ᱱᱚᱣᱟ ᱫᱚ ᱦᱤᱨᱠᱷᱟᱹ ᱵᱤᱨᱩᱫᱷ ᱫᱩᱞᱟᱹᱲ ᱨᱮᱭᱟᱜ ᱡᱚᱭ ᱠᱟᱱᱟ ᱢᱮᱱᱛᱮ ᱠᱚᱝᱜᱨᱮᱥ ᱢᱤᱫ ᱴᱩᱭᱤᱴ ᱨᱮ ᱢᱮᱱ ᱟᱠᱟᱫᱼᱟ᱾ ᱫᱚᱞ ᱨᱮᱱ ᱯᱟᱨᱥᱮᱛ ᱢᱟᱱᱚᱛᱟᱱ ᱢᱚᱞᱞᱤᱠᱟᱨᱡᱩᱱ ᱠᱷᱟᱲᱜᱮ ᱦᱚᱸ ᱱᱚᱣᱟᱭ ᱥᱟᱨᱦᱟᱣ ᱟᱠᱟᱫᱼᱟ᱾ ᱵᱤᱨᱳᱫᱷᱤ ᱡᱳᱴ ᱨᱮᱱ ᱞᱤᱰᱟᱨ ᱠᱚᱦᱚᱸ ᱨᱟᱦᱩᱞ ᱜᱟᱱᱫᱷᱤᱭᱟᱜ ᱞᱳᱠ ᱥᱚᱵᱷᱟ ᱥᱚᱦᱮᱫ ᱯᱚᱫ ᱧᱟᱢ ᱨᱩᱣᱟᱹᱲ ᱠᱚ ᱥᱟᱨᱦᱟᱣ ᱟᱠᱟᱫᱼᱟ᱾ BJP ᱨᱮᱱ ᱵᱷᱟᱨᱚᱛ ᱡᱟᱠᱟᱛ ᱯᱟᱨᱥᱮᱛ ᱡᱚᱜᱚᱛ ᱯᱨᱚᱠᱟᱥ ᱱᱟᱰᱰᱟ ᱛᱚᱸᱜᱮ ᱦᱟᱯᱛᱟ ᱵᱟᱨ ᱢᱟᱦᱟᱨᱤ ᱥᱟᱸᱜᱷᱟᱨ ᱨᱮ ᱱᱚᱣᱟ ᱯᱚᱱᱚᱛ ᱛᱮ ᱦᱤᱡᱩᱜᱼᱟ᱾ ᱯᱩᱨᱩᱵ ᱢᱮᱫᱤᱱᱯᱩᱨ ᱨᱮᱭᱟᱜ ᱠᱚᱞᱟᱜᱷᱟᱴ ᱨᱮ ᱥᱟᱯᱲᱟᱣ ᱢᱤᱫ ᱦᱮᱞᱢᱮᱞ ᱨᱮ ᱩᱱᱤ ᱥᱮᱞᱮᱫᱚᱜᱼᱟ᱾ ᱵᱟᱰᱟᱭ ᱟᱠᱟᱱᱟ, ᱫᱟᱨᱟᱠᱟᱱ 12 ᱟᱨ 13 ᱟᱜᱚᱥᱴ ᱯᱩᱨᱩᱵ ᱢᱮᱫᱤᱱᱯᱩᱨ ᱨᱮᱭᱟᱜ ᱠᱚᱞᱟᱜᱷᱟᱴ ᱨᱮ ᱯᱩᱨᱩᱵ ᱵᱷᱟᱨᱚᱛ ᱨᱮ ᱦᱮᱱᱟᱜ ᱡᱩᱫᱟᱹ ᱡᱩᱫᱟᱹ ᱯᱚᱱᱚᱛ ᱨᱮᱱ BJP ᱡᱮᱞᱟ ᱯᱚᱨᱤᱥᱚᱫ ᱥᱚᱵᱷᱟᱯᱚᱛᱤ ᱠᱚ ᱤᱫᱤ ᱠᱟᱛᱮ ᱯᱚᱧᱪᱟᱭᱮᱛ ᱦᱮᱞᱢᱮᱞ ᱥᱟᱯᱲᱟᱣᱚᱜ ᱠᱟᱱᱟ᱾ ᱢᱟᱱᱚᱛᱟᱱ ᱱᱟᱰᱰᱟ ᱫᱚ ᱱᱚᱣᱟ ᱦᱮᱞᱢᱮᱞ ᱨᱮᱜᱮ ᱥᱮᱞᱮᱫᱚᱜᱼᱟ᱾ ᱟᱹᱫᱤᱵᱟᱹᱥᱤ ᱢᱟᱦᱟ ᱢᱟᱱᱟᱣ ᱞᱟᱥᱟᱲᱦᱮᱫ ᱛᱮ ᱥᱟᱯᱲᱟᱣ ᱟᱠᱷᱲᱟ ᱨᱮ ᱥᱮᱞᱮᱫᱚᱜ ᱫᱤᱥᱟᱹ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱵᱟᱨ ᱢᱟᱦᱟᱨᱤ ᱥᱟᱸᱜᱷᱟᱨ ᱨᱮ ᱡᱷᱟᱲᱜᱨᱟᱢ ᱛᱮ ᱥᱮᱱᱚᱜ ᱠᱟᱱᱟ᱾ ᱜᱟᱯᱟ ᱩᱱᱤ ᱚᱸᱰᱮ ᱥᱮᱴᱮᱨᱚᱜᱼᱟ᱾ ᱢᱮᱭᱟᱝ ᱟᱹᱫᱤᱵᱟᱹᱥᱤ ᱢᱟᱦᱟ ᱢᱟᱱᱟᱣ ᱫᱤᱥᱟᱹ ᱥᱚᱨᱠᱟᱨᱤ ᱟᱠᱷᱲᱟ ᱨᱮ ᱥᱮᱞᱮᱫ ᱥᱟᱶ ᱥᱟᱶᱛᱮ ᱚᱱᱟ ᱟᱠᱷᱲᱟ ᱠᱷᱚᱱ ᱜᱮ ᱢᱟᱱᱚᱛᱤᱭᱟᱹ ᱵᱮᱱᱟᱨᱡᱤ ᱫᱚ ᱟᱭᱢᱟ ᱥᱚᱨᱠᱟᱨᱤ ᱯᱟᱱᱛᱷᱟ ᱥᱟᱨ ᱥᱟᱹᱜᱩᱱ ᱟᱨ ᱟᱹᱫᱤᱵᱟᱹᱥᱤ ᱠᱚᱣᱟᱜ ᱛᱤᱨᱮ ᱥᱚᱨᱠᱟᱨᱤ ᱯᱚᱨᱤᱥᱮᱵᱟ ᱨᱮᱭᱟᱜ ᱥᱩᱵᱤᱫᱷᱟᱭ ᱪᱟᱞ ᱟᱠᱚᱣᱟ ᱢᱮᱱᱛᱮ ᱱᱚᱵᱟᱱᱱᱚ ᱰᱚᱜᱚᱨ ᱨᱮ ᱵᱟᱰᱟᱭ ᱟᱠᱟᱱᱟ᱾ ᱟᱡᱟᱜ ᱱᱚᱣᱟ ᱥᱟᱸᱜᱷᱟᱨ ᱤᱫᱤ ᱠᱟᱛᱮ ᱫᱩᱜ ᱫᱟᱨᱟᱢ ᱵᱮᱵᱚᱥᱛᱷᱟ ᱵᱟᱲᱦᱟᱣ ᱟᱠᱟᱱᱟ᱾ ᱱᱚᱛᱮ ᱡᱷᱟᱲᱜᱨᱟᱢ ᱡᱮᱞᱟ ᱨᱮᱭᱟᱜ ᱟᱛᱳ ᱛᱟᱹᱨᱤᱱ ᱮᱞᱟᱠᱟ ᱨᱮ ᱧᱩ ᱫᱟᱜ ᱯᱟᱱᱛᱷᱟ ᱨᱮᱱᱟᱜ ᱠᱟᱢᱠᱟᱡᱽ ᱛᱤᱱᱟᱹᱜ ᱞᱟᱦᱟ ᱟᱠᱟᱱᱟ, ᱚᱱᱟ ᱤᱫᱤ ᱠᱟᱛᱮ ᱥᱤᱨᱟᱹ ᱥᱚᱪᱤᱵᱽ ᱦᱚᱨᱤ ᱠᱨᱤᱥᱱᱚ ᱫᱤᱵᱮᱫᱤ ᱛᱮᱦᱮᱧ ᱱᱚᱵᱟᱱᱱᱚ ᱠᱷᱚᱱ ᱡᱮᱞᱟ ᱥᱟᱥᱚᱱ ᱛᱟᱹᱨᱤ ᱨᱮᱱ ᱚᱯᱷᱤᱥᱟᱨ ᱠᱚ ᱥᱟᱶ ᱵᱷᱟᱨᱪᱩᱣᱟᱞᱤ ᱜᱟᱯᱟᱞᱢᱟᱨᱟᱣ ᱠᱟᱛᱮ ᱢᱩᱠᱷᱤᱭᱟᱹ ᱢᱚᱱᱛᱨᱤᱭᱟᱜ ᱛᱤᱨᱮ ᱨᱤᱯᱳᱨᱴ ᱮ ᱪᱟᱞᱟ ᱢᱮᱱᱛᱮ ᱥᱚᱨᱠᱟᱨᱤ ᱰᱚᱜᱚᱨ ᱨᱮ ᱵᱟᱰᱟᱭ ᱟᱠᱟᱱᱟ᱾ ᱟᱹᱫᱤᱵᱟᱹᱥᱤ ᱢᱟᱱᱣᱟ ᱠᱚ ᱪᱮᱛᱟᱱ ᱱᱟᱦᱟᱪᱟᱨ ᱞᱟᱹᱞᱤᱥ ᱛᱮ ᱟᱨ ᱫᱚᱨᱵᱟᱨ ᱢᱮᱱᱮᱠ ᱥᱚᱝᱥᱚᱫ ᱨᱮ ᱩᱱᱠᱩᱣᱟᱜ ᱦᱤᱛ ᱵᱤᱨᱳᱫᱷᱤ ᱟᱹᱱ ᱛᱮᱭᱟᱨ ᱵᱤᱨᱩᱫᱷ ᱛᱮ ᱨᱟᱥᱴᱨᱤᱭᱚ ᱟᱹᱫᱤᱵᱟᱹᱥᱤ ᱮᱠᱚᱛᱟ ᱯᱚᱨᱤᱥᱚᱫ ᱛᱮᱦᱮᱧ 12 ᱴᱟᱲᱟᱝ ᱨᱮᱭᱟᱜ ᱵᱚᱱᱫ ᱮ ᱰᱟᱠᱮ ᱞᱮᱫᱼᱟ᱾ ᱢᱟᱞᱫᱟ ᱡᱮᱞᱟ ᱨᱮᱭᱟᱜ ᱡᱩᱫᱟᱹ ᱡᱩᱫᱟᱹ ᱵᱞᱚᱠ ᱨᱮ ᱱᱚᱣᱟ ᱨᱮᱱᱟᱜ ᱚᱨᱥᱚᱝ ᱧᱮᱞ ᱞᱮᱱᱟ᱾ ᱦᱚᱵᱤᱵᱽᱯᱩᱨ ᱵᱞᱚᱠ ᱨᱮ ᱦᱮᱱᱟᱜ ᱟᱭᱦᱳ ᱵᱟᱥ ᱥᱴᱮᱱᱰ ᱨᱮ ᱮᱱᱟᱝ ᱥᱮᱛᱟᱜ ᱠᱷᱚᱱ ᱯᱚᱨᱤᱥᱚᱫ ᱫᱚ ᱥᱚᱲᱚᱠ ᱮ ᱡᱟᱸᱜᱮ ᱞᱮᱫᱼᱟ᱾ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱵᱟᱹᱲᱛᱤ ᱱᱚᱡᱚᱨᱫᱟᱨᱤ ᱨᱮᱭᱟᱜ ᱦᱩᱠᱩᱢ ᱛᱟᱭᱚᱢ ᱫᱚᱢᱠᱚᱞ ᱢᱚᱱᱛᱨᱤ ᱥᱩᱡᱤᱛ ᱵᱚᱥᱩ ᱟᱨ MLA ᱚᱫᱤᱛᱤ ᱢᱩᱱᱥᱤ ᱰᱮᱝᱜᱩ ᱡᱟᱸᱜᱮ ᱫᱟᱨᱟᱢ ᱫᱤᱥᱟᱹ ᱠᱟᱹᱢᱤ ᱨᱮᱠᱤᱱ ᱪᱷᱩᱴᱟᱹᱣ ᱮᱱᱟ᱾ ᱫᱚᱠᱷᱤᱱ ᱫᱚᱢᱫᱚᱢ ᱯᱩᱨᱚᱥᱚᱵᱷᱟ ᱨᱮ ᱦᱮᱱᱟᱜ ᱵᱟᱝᱜᱩᱨ ᱠᱷᱚᱱ ᱱᱟᱜᱮᱨ ᱵᱟᱡᱟᱨ ᱦᱟᱹᱵᱤᱡ ᱰᱮᱝᱜᱩ ᱤᱫᱤ ᱠᱟᱛᱮ ᱢᱤᱫ ᱨᱮᱞᱤ ᱨᱮᱦᱚᱸ ᱠᱤᱱ ᱥᱮᱞᱮᱫ ᱞᱮᱱᱟ᱾ ᱚᱱᱛᱮ ᱡᱚᱞᱯᱟᱭᱜᱩᱲᱤ ᱡᱮᱞᱟ ᱨᱮ ᱰᱮᱝᱜᱩ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ 57 ᱨᱮ ᱛᱤᱭᱳᱜ ᱟᱠᱟᱱᱟ᱾ ᱵᱷᱚᱭᱚᱝᱠᱚᱨ ᱥᱮᱸᱜᱮᱞ ᱡᱩᱸᱰᱤ ᱛᱮ ᱞᱚ ᱛᱚᱨᱚᱡ ᱞᱮᱱ ᱢᱚᱜᱽᱞᱟ ᱦᱟᱴ ᱛᱮᱦᱮᱧ ᱠᱷᱚᱱ ᱟᱨᱦᱚᱸ ᱮᱦᱚᱵ ᱮᱱᱟ᱾ ᱯᱩᱡᱟ ᱞᱟᱦᱟ ᱪᱷᱟᱢᱰᱟ ᱛᱮᱭᱟᱨ ᱠᱟᱛᱮ ᱫᱚᱠᱟᱱ ᱠᱚ ᱡᱷᱤᱡ ᱫᱟᱲᱮᱭᱟᱫ ᱠᱷᱟᱹᱛᱤᱨ ᱵᱮᱵᱚᱥᱟᱭᱤ ᱠᱚᱫᱚ ᱠᱩᱥᱤ ᱠᱚ ᱥᱚᱫᱚᱨ ᱟᱠᱟᱫᱼᱟ᱾ ᱥᱟᱭᱠᱟᱲᱟ 80 ᱥᱟᱭᱦᱤᱸᱥ ᱫᱚᱠᱟᱱ ᱡᱷᱤᱡ ᱟᱠᱟᱱᱟ ᱢᱮᱱᱛᱮ ᱩᱱᱠᱩ ᱠᱚ ᱥᱚᱫᱚᱨ ᱟᱠᱟᱫᱼᱟ᱾ ᱯᱚᱱᱚᱛ ᱥᱚᱨᱠᱟᱨ ᱠᱷᱩᱛᱤ ᱟᱠᱟᱱ ᱵᱮᱵᱚᱥᱟᱭᱤ ᱠᱚ ᱱᱟᱣᱟ ᱠᱟᱛᱮ ᱯᱩᱸᱡᱤ ᱡᱚᱜᱟᱲ ᱫᱤᱥᱟᱹ 5 ᱞᱟᱠᱷ ᱴᱟᱠᱟ ᱠᱟᱛᱮ ᱨᱤᱱ ᱮ ᱵᱮᱵᱚᱥᱛᱷᱟᱭᱟ ᱢᱮᱱᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱵᱤᱫᱷᱟᱱ ᱥᱚᱵᱷᱟ ᱨᱮ ᱢᱮᱱ ᱟᱠᱟᱫᱼᱟ᱾ ᱢᱮᱱ ᱛᱚᱨᱟ ᱞᱮᱠ ᱠᱟᱱᱟ, ᱯᱟᱨᱚᱢᱮᱱ ᱡᱩᱞᱟᱭ ᱪᱟᱸᱫᱚ 20 ᱢᱟᱹᱦᱤᱛ ᱵᱷᱚᱭᱚᱝᱠᱟᱨ ᱥᱮᱸᱜᱮᱞ ᱡᱩᱲᱤ ᱛᱮ 1000 ᱠᱷᱚᱱ ᱦᱚᱸ ᱵᱟᱹᱲᱛᱤ ᱫᱚᱠᱟᱱ ᱞᱚ ᱛᱚᱨᱚᱡ ᱞᱮᱱᱟ᱾ ᱢᱳᱣᱥᱩᱢᱤ ᱵᱟᱭᱩ ᱚᱨᱥᱚᱝ ᱛᱮ ᱯᱚᱱᱚᱛ ᱨᱮᱭᱟᱜ ᱩᱛᱛᱚᱨ ᱱᱟᱠᱷᱟ ᱨᱮ ᱡᱷᱚᱢᱚᱨ ᱡᱷᱚᱢᱚᱨ ᱡᱟᱹᱲᱤ ᱨᱮᱱᱟᱜ ᱟᱜᱟᱢ ᱟᱵᱷᱟᱥ ᱟᱵᱚᱦᱟᱣᱟ ᱫᱚᱯᱛᱚᱨ ᱮ ᱮᱢ ᱟᱠᱟᱫᱼᱟ᱾ ᱠᱟᱞᱤᱢᱯᱚᱝ, ᱡᱚᱞᱯᱟᱭᱜᱩᱲᱤ ᱟᱨ ᱟᱞᱤᱯᱩᱨ ᱫᱩᱣᱟᱨ ᱨᱮ ᱫᱷᱩᱯᱟᱹᱲ ᱫᱟᱜ ᱡᱟᱹᱲᱤ ᱟᱨ ᱫᱟᱨᱡᱤᱞᱤᱝ, ᱠᱳᱪᱵᱤᱦᱟᱨ, ᱩᱛᱛᱚᱨ ᱫᱤᱱᱟᱡᱽᱯᱩᱨ ᱨᱮ ᱡᱷᱚᱢᱚᱨ ᱡᱟᱹᱲᱤ ᱨᱮᱱᱟᱜ ᱟᱸᱥ ᱦᱮᱱᱟᱜᱼᱟ᱾ ᱱᱚᱛᱮ ᱠᱳᱞᱠᱟᱛᱟ ᱥᱟᱶᱛᱮ ᱫᱚᱠᱷᱤᱱ ᱱᱟᱠᱷᱟ ᱨᱮᱭᱟᱜ ᱡᱮᱞᱟ ᱠᱚᱨᱮ ᱦᱚᱸ ᱫᱟᱜ ᱡᱟᱹᱲᱤ ᱦᱩᱭ ᱫᱟᱲᱮᱭᱟᱜᱼᱟ᱾ ᱢᱩᱨᱥᱤᱫᱟᱵᱟᱫᱽ, ᱱᱚᱫᱤᱭᱟ, ᱯᱚᱪᱷᱤᱢ ᱵᱚᱨᱫᱷᱚᱢᱟᱱ ᱟᱨ ᱵᱟᱱᱟᱨ 24 ᱯᱚᱨᱜᱚᱱᱟ ᱡᱮᱞᱟ ᱨᱮ ᱡᱷᱚᱢᱚᱨ ᱡᱟᱹᱲᱤ ᱨᱮᱭᱟᱜ ᱟᱸᱥ ᱦᱮᱱᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫᱴᱟᱝ ᱩᱪᱷᱟᱹᱱ᱾ ᱡᱟᱦᱟᱸᱭ ᱥᱮᱨᱮᱧ ᱨᱩᱥᱤᱠᱟ ᱠᱚ ᱥᱟᱱᱛᱟᱲᱤ ᱥᱮᱨᱮᱧ ᱚᱰᱤᱥᱚᱱ ᱨᱮ ᱥᱮᱞᱮᱫᱚᱜ ᱞᱟᱹᱜᱤᱫ ᱨᱟᱹᱥᱠᱟᱹ ᱢᱮᱱᱟᱜ ᱛᱟᱯᱮ ᱠᱷᱟᱱ, ᱩᱱᱠᱩ ᱫᱚ ᱚᱱᱞᱟᱭᱤᱱ ᱛᱮ ᱫᱚᱨᱠᱷᱟᱥᱛᱚ ᱯᱮ ᱠᱳᱞ ᱫᱟᱲᱮᱭᱟᱜᱼᱟ᱾ ᱳᱭᱮᱵᱥᱟᱭᱤᱴ ᱨᱮᱭᱟᱜ ᱫᱩᱣᱟᱹᱨ ᱡᱷᱤᱡ ᱟᱠᱟᱱᱟ᱾ ᱚᱱᱞᱟᱭᱤᱱ ᱫᱚᱨᱠᱷᱟᱥᱛᱚ ᱞᱟᱹᱜᱤᱫ ᱛᱮᱫᱚ ᱱᱚᱣᱟ ᱳᱭᱮᱵᱥᱟᱭᱤᱴ ᱠᱷᱩᱞᱟᱹᱣ ᱦᱩᱭᱩᱜᱼᱟ᱾ ᱠᱷᱩᱞᱟᱹᱣ ᱞᱟᱹᱜᱤᱫ ᱫᱚ ᱦᱩᱰᱤᱧ ᱟᱠᱷᱚᱨ ᱛᱮ ᱚᱞ ᱦᱩᱭᱩᱜᱼᱟ, mas.prasarbharati.org, mas.prasarbharati.org᱾ ᱞᱟᱹᱭᱮᱱ ᱳᱭᱮᱵᱥᱟᱭᱤᱴ ᱨᱮ ᱫᱚᱨᱠᱷᱟᱥᱛᱚ ᱫᱚ ᱞᱚᱜᱚᱱ ᱢᱟᱪᱷᱟ ᱠᱳᱞ ᱛᱟᱵᱚᱱ ᱯᱮ᱾ ᱵᱩᱴᱟᱹ ᱥᱟᱹᱦᱤᱡ ᱟᱸᱜᱚᱪ ᱞᱟᱹᱜᱤᱫ ᱫᱚ ᱥᱟᱱᱛᱟᱲᱤ ᱟᱠᱷᱲᱟ ᱨᱮ ᱦᱮᱡ ᱠᱟᱛᱮᱫ ᱦᱚᱸ ᱵᱟᱲᱟᱭ ᱡᱚᱝ ᱜᱟᱱᱚᱜᱼᱟ᱾ ᱩᱪᱷᱟᱹᱱ ᱢᱩᱪᱟᱹᱫ ᱮᱱᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱰᱮᱝᱜᱩ ᱵᱟᱵᱚᱛ ᱰᱟᱠᱛᱟᱨ ᱥᱩᱠᱪᱟᱸᱫᱽ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱟᱞᱞᱟᱫᱤ ᱢᱩᱨᱢᱩ᱾ ᱰᱮᱝᱜᱤ ᱟᱡᱟᱨ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱫᱚ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱰᱟᱠᱛᱟᱨ ᱥᱩᱠᱪᱟᱸᱫᱽ ᱦᱟᱸᱥᱫᱟ᱾ ᱰᱟᱠᱛᱟᱨ ᱵᱟᱹᱵᱩ, ᱡᱚᱦᱟᱨ᱾ ᱡᱚᱦᱟᱨ᱾ ᱮᱛᱚᱦᱚᱵ ᱨᱮᱜᱮ ᱞᱟᱹᱭ ᱢᱮ, ᱰᱮᱝᱜᱤ ᱫᱚ ᱪᱮᱫ ᱠᱟᱱᱟ? ᱰᱮᱝᱜᱤ ᱵᱟ ᱰᱮᱝᱜᱩ ᱨᱩᱣᱟᱹ, ᱱᱤᱭᱟᱹ ᱫᱚ ᱢᱤᱫᱴᱟᱝ ᱵᱷᱟᱭᱨᱟᱥ ᱜᱷᱚᱴᱤᱛᱚ ᱟᱡᱟᱨ ᱠᱟᱱᱟ, ᱡᱟᱦᱟᱸ ᱵᱷᱟᱭᱨᱟᱥ ᱫᱚ ᱮᱰᱤᱥ ᱮᱡᱤᱯᱴᱤ ᱧᱩᱛᱩᱢᱟᱱᱤᱡ ᱢᱤᱫ ᱥᱤᱠᱲᱤᱡ ᱜᱮᱨ ᱢᱟᱨᱯᱷᱚᱛ ᱥᱩᱥᱛᱷᱚ ᱢᱟᱹᱱᱢᱤᱭᱟᱜ ᱦᱮᱸᱜᱼᱮ ᱱᱤᱭᱟᱹ ᱟᱡᱟᱨ ᱛᱮᱭᱟᱨᱚᱜᱼᱟ᱾ ᱮᱰᱤᱥ ᱮᱡᱤᱯᱴᱟᱭ ᱥᱤᱠᱲᱤᱡ ᱩᱱᱤ ᱵᱷᱟᱭᱨᱟᱥ ᱛᱮ ᱟᱠᱨᱚᱢᱚᱱ ᱠᱟᱛᱮᱫ ᱱᱤᱡᱮ ᱯᱨᱚᱛᱷᱚᱢᱮ ᱤᱱᱯᱷᱮᱠᱴᱮᱰᱚᱜᱼᱟ, ᱛᱟᱨᱯᱚᱨᱮ ᱩᱱᱤ ᱡᱩᱫᱤ ᱠᱳᱱᱳ ᱥᱩᱥᱛᱷᱚ ᱦᱚᱲᱮ ᱜᱮᱨᱮ ᱠᱷᱟᱱ ᱩᱱᱤ ᱦᱚᱲᱟᱜ ᱰᱮᱝᱜᱩ ᱦᱩᱭ ᱫᱟᱲᱮᱭᱟᱜᱼᱟ᱾ ᱡᱷᱚᱛᱚ ᱩᱢᱮᱨᱟᱱ ᱠᱚᱣᱟᱜ ᱜᱮ ᱱᱚᱣᱟ ᱟᱡᱟᱨ ᱠᱤ ᱦᱩᱭᱩᱜᱼᱟ? ᱱᱤᱭᱟᱹ ᱟᱡᱟᱨ ᱫᱚ ᱡᱮ ᱠᱳᱱᱳ ᱩᱢᱮᱨ ᱨᱮᱱ ᱦᱚᱲᱟᱜ ᱜᱮ ᱦᱩᱭ ᱨᱮᱱᱟᱜ ᱥᱚᱢᱵᱷᱟᱵᱚᱱᱟ ᱫᱚ ᱢᱮᱱᱟᱜᱼᱟ᱾ ᱛᱚᱵᱮ ᱵᱟᱞᱮ ᱜᱤᱫᱽᱨᱟᱹ ᱵᱟ ᱵᱮᱥᱤ ᱵᱚᱭᱚᱥᱠᱚ ᱦᱚᱲ, ᱱᱩᱠᱩ ᱠᱚᱣᱟᱜ ᱦᱩᱭ ᱞᱮᱠᱷᱟᱱ ᱱᱤᱭᱟᱹ ᱟᱡᱟᱨ ᱫᱚ ᱵᱷᱚᱭᱟᱱᱚᱠ ᱨᱩᱯᱮ ᱦᱟᱛᱟᱣ ᱫᱟᱲᱮᱭᱟᱜᱼᱟ᱾ ᱱᱤᱭᱟᱹ ᱪᱷᱟᱰᱟ ᱦᱚᱸ ᱦᱟᱢᱟᱞ ᱦᱚᱲᱢᱚ ᱟᱭᱳ ᱠᱚ ᱵᱟ ᱠᱤᱪᱷᱩ ᱨᱳᱜᱤ ᱡᱟᱦᱟᱸᱭ ᱠᱚᱣᱟᱜ ᱫᱚ ᱢᱟᱭᱟᱢ ᱨᱮᱱᱟᱜ ᱰᱤᱥᱚᱨᱰᱟᱨ ᱢᱮᱱᱟᱜᱼᱟ, ᱡᱮᱢᱚᱱ ᱛᱷᱮᱞᱟᱥᱤᱢᱤᱭᱟ, ᱡᱮᱢᱚᱱ ᱠᱤᱪᱷᱩ ᱨᱳᱜᱤ ᱡᱟᱦᱟᱸᱭ ᱠᱚᱫᱚ ᱯᱨᱮᱥᱟᱨ ᱵᱟᱹᱲᱛᱤ ᱜᱮᱛᱟ ᱠᱚᱣᱟ ᱵᱟ ᱦᱟᱭᱯᱟᱨ ᱴᱮᱱᱥᱚᱱ, ᱰᱟᱭᱟᱵᱤᱴᱤᱥ, ᱥᱩᱜᱟᱨ ᱵᱟᱹᱲᱛᱤ ᱛᱟᱠᱚᱣᱟ, ᱮᱡᱽᱢᱟ ᱵᱟ ᱥᱟᱥ ᱠᱚᱥᱴᱚ ᱢᱮᱱᱟᱜ ᱛᱟᱠᱚᱣᱟ, ᱞᱤᱵᱷᱟᱨ ᱵᱟ ᱠᱤᱰᱱᱤ ᱟᱡᱟᱨ ᱠᱚ ᱢᱮᱱᱟᱜ ᱛᱟᱠᱚᱣᱟ, ᱱᱩᱠᱩ ᱦᱚᱲᱟᱜ ᱠᱷᱮᱛᱨᱮ ᱡᱩᱫᱤ ᱰᱮᱝᱜᱤ ᱟᱡᱟᱨ ᱦᱩᱭᱩᱜ ᱠᱷᱟᱱ, ᱛᱟᱦᱚᱞᱮ ᱱᱤᱭᱟᱹ ᱫᱚ ᱵᱷᱚᱭᱟᱱᱚᱠ ᱨᱩᱯᱮ ᱫᱷᱟᱨᱚᱱ ᱫᱟᱲᱮᱭᱟᱜᱼᱟ᱾ ᱛᱟᱦᱚᱞᱮ ᱰᱟᱠᱛᱟᱨ ᱵᱟᱹᱵᱩ, ᱱᱚᱣᱟ ᱟᱡᱟᱨ ᱠᱤ ᱵᱚᱛᱚᱨᱟᱱᱟᱜ ᱠᱟᱱᱟ? ᱦᱮᱸ, ᱰᱮᱝᱜᱤ ᱟᱡᱟᱨ ᱫᱚ ᱚᱵᱚᱥᱥᱳᱭ ᱵᱚᱛᱚᱨᱟᱱ ᱢᱤᱫ ᱟᱡᱟᱨ ᱠᱟᱱᱟ᱾ ᱠᱟᱨᱚᱱ ᱱᱤᱭᱟᱹ ᱟᱡᱟᱨ ᱛᱮ ᱫᱚ ᱨᱳᱜᱤ ᱠᱚ ᱜᱚᱡ ᱫᱟᱲᱮᱭᱟᱜᱼᱟ᱾ ᱰᱟᱠᱛᱟᱨ ᱵᱟᱹᱵᱩ, ᱛᱤᱱᱟᱹᱜ ᱞᱮᱠᱟᱱᱟᱜ ᱰᱮᱝᱜᱤ ᱟᱡᱟᱨ ᱦᱩᱭ ᱫᱟᱲᱮᱭᱟᱜᱼᱟ? ᱰᱮᱝᱜᱤ ᱟᱡᱟᱨ ᱫᱚ ᱥᱟᱫᱷᱟᱨᱚᱱᱚᱛᱚ ᱯᱮᱭᱟ ᱵᱷᱟᱜᱽ ᱛᱮᱠᱚ ᱵᱷᱟᱜᱟ᱾ 1 ᱱᱚᱢᱵᱚᱨ ᱦᱩᱭᱩᱜ ᱠᱟᱱᱟ ᱠᱞᱟᱥᱤᱠᱟᱞ ᱰᱮᱝᱜᱤ ᱯᱷᱤᱵᱟᱨ, ᱵᱟ ᱱᱤᱭᱟᱹ ᱫᱚ ᱢᱤᱫᱴᱟᱝ ᱥᱟᱫᱷᱟᱨᱚᱱ ᱰᱮᱝᱜᱤ ᱠᱟᱱᱟ᱾ ᱦᱮᱸ, ᱱᱤᱭᱟᱹ ᱰᱮᱝᱜᱤ ᱱᱤᱭᱮ ᱫᱚ ᱵᱚᱛᱚᱨ ᱨᱮᱱᱟᱜ ᱛᱮᱢᱚᱱ ᱠᱤᱪᱷᱩ ᱵᱟᱹᱱᱩᱜᱼᱟ᱾ 2 ᱱᱚᱢᱵᱚᱨ ᱦᱩᱭᱩᱜ ᱠᱟᱱᱟ ᱰᱮᱝᱜᱤ ᱦᱮᱢᱟᱨᱮᱡᱤᱠ ᱯᱷᱤᱵᱟᱨ, ᱡᱟᱦᱟᱸ ᱱᱤᱭᱟᱹ ᱫᱷᱚᱨᱚᱱᱮᱨ ᱰᱮᱝᱜᱤ ᱨᱮᱫᱚ ᱢᱟᱭᱟᱢ ᱠᱚ ᱩᱰᱩᱠᱚᱜᱼᱟ ᱦᱚᱲᱢᱚ ᱨᱮᱱᱟᱜ ᱵᱤᱵᱷᱤᱱᱱᱚ ᱡᱟᱭᱜᱟ ᱠᱷᱚᱱ, ᱢᱩ ᱠᱷᱚᱱ, ᱢᱚᱪᱟ ᱠᱷᱚᱱ, ᱢᱟᱹᱲᱤ ᱠᱷᱚᱱ, ᱯᱟᱭᱠᱷᱟᱱᱟ ᱨᱮᱱᱟᱜ ᱨᱟᱥᱛᱟ ᱞᱮᱠᱟᱛᱮ ᱢᱟᱭᱟᱢ ᱩᱰᱩᱠ ᱫᱟᱲᱮᱭᱟᱜᱼᱟ, ᱢᱟᱭᱟᱢ ᱠᱚ ᱩᱞᱟᱹ ᱫᱟᱲᱮᱭᱟᱜᱼᱟ᱾ ᱱᱤᱭᱟᱹ ᱫᱚ ᱰᱮᱝᱜᱤ ᱦᱮᱢᱟᱨᱮᱡᱤᱠ ᱯᱷᱤᱵᱟᱨ᱾ ᱟᱨ ᱢᱤᱫ ᱫᱷᱚᱨᱚᱱᱮᱨ ᱯᱷᱤᱵᱟᱨ ᱠᱟᱱᱟ, ᱚᱱᱟ ᱫᱚᱠᱚ ᱞᱟᱹᱭᱟ ᱰᱮᱝᱜᱤ ᱥᱚᱠ ᱥᱤᱱᱰᱨᱳᱢ᱾ ᱦᱚᱸᱜᱼᱚ ᱱᱤᱭᱟᱹ ᱟᱡᱟᱨ ᱨᱮᱫᱚ ᱨᱳᱜᱤ ᱫᱚ ᱢᱤᱫᱴᱟᱝ ᱥᱚᱠ ᱞᱮᱠᱟ ᱚᱵᱚᱥᱛᱷᱟ ᱛᱮᱭᱟᱨ ᱫᱟᱲᱮᱭᱟᱛᱟᱭᱟ᱾ ᱦᱚᱲᱢᱚ ᱠᱷᱚᱱ ᱩᱱᱤᱭᱟᱜ ᱯᱷᱞᱩᱭᱤᱰ ᱠᱚ ᱩᱰᱩᱠᱚᱜᱼᱟ, ᱚᱱᱟ ᱠᱷᱟᱹᱛᱤᱨ ᱩᱱᱤ ᱫᱚ ᱟᱹᱰᱤ ᱞᱟᱸᱜᱟᱜᱼᱟᱭ, ᱦᱮᱸ, ᱞᱟᱛᱟᱣᱟᱜᱚᱜᱼᱟᱭ, ᱦᱚᱲᱢᱚ ᱮᱠᱫᱚᱢ ᱴᱷᱟᱱᱰᱟ ᱪᱟᱵᱟᱜ ᱛᱟᱭᱟ᱾ ᱦᱮᱸ, ᱱᱤᱭᱟᱹ ᱥᱮᱥ ᱡᱮ ᱵᱟᱨᱭᱟ ᱨᱚᱠᱚᱢ, ᱰᱮᱝᱜᱤ ᱦᱮᱢᱟᱨᱮᱡᱤᱠ ᱯᱷᱤᱵᱟᱨ ᱮᱵᱚᱝ ᱰᱮᱝᱜᱤ ᱥᱚᱠ ᱥᱤᱱᱰᱨᱳᱢ, ᱦᱮᱸ, ᱱᱤᱭᱟᱹ ᱵᱟᱨᱭᱟ ᱫᱚ ᱥᱤᱵᱷᱤᱭᱟᱨ ᱰᱮᱝᱜᱤ ᱠᱚ ᱞᱟᱹᱭᱟ ᱵᱟ ᱢᱟᱨᱟᱛᱛᱚᱠ ᱰᱮᱝᱜᱤ ᱠᱚ ᱞᱟᱹᱭᱟ᱾ ᱵᱚᱛᱚᱨᱟᱱᱟᱜ᱾ ᱦᱮᱸ, ᱱᱤᱭᱟᱹ ᱠᱷᱚᱱ ᱫᱚ, ᱦᱮᱸ, ᱨᱳᱜᱤ ᱵᱟᱹᱲᱤᱡ ᱫᱟᱲᱮᱭᱟᱜᱼᱟᱭ᱾ ᱟᱪᱪᱷᱟ ᱰᱟᱠᱛᱟᱨ ᱵᱟᱹᱵᱩ, ᱱᱮ ᱦᱚᱲ ᱥᱟᱫᱷᱟᱨᱚᱱ ᱦᱚᱲ ᱠᱚ ᱪᱤᱠᱟᱹᱛᱮᱠᱚ ᱵᱩᱡᱟ ᱡᱮ ᱰᱮᱝᱜᱤ ᱟᱡᱟᱨ ᱦᱩᱭ ᱠᱟᱱᱟ? ᱱᱚᱣᱟ ᱟᱡᱟᱨ ᱨᱮᱱᱟᱜ ᱪᱤᱱᱦᱟᱹ ᱠᱚᱫᱚ ᱪᱮᱫ ᱪᱮᱫ ᱠᱟᱱᱟ? ᱰᱮᱝᱜᱤ ᱫᱚ ᱢᱤᱫᱴᱟᱝ ᱵᱷᱟᱭᱨᱟᱞ ᱟᱡᱟᱨ ᱠᱟᱱᱟ᱾ ᱚᱱᱱᱟᱱᱱᱚ ᱵᱷᱟᱭᱨᱟᱞ ᱟᱡᱟᱨ ᱞᱮᱠᱟ ᱱᱤᱭᱟᱹ ᱨᱮᱱᱟᱜ ᱯᱨᱚᱛᱷᱚᱢ ᱡᱟᱦᱟᱸ ᱥᱤᱢᱴᱚᱢ, ᱚᱱᱟ ᱫᱚ ᱦᱩᱭᱩᱜ ᱠᱟᱱᱟ ᱨᱩᱣᱟᱹ᱾ ᱠᱷᱩᱵ ᱵᱟᱹᱲᱛᱤ ᱨᱩᱣᱟᱹ ᱛᱟᱦᱮᱱᱟ᱾ ᱨᱩᱣᱟᱹ ᱫᱚ ᱟᱹᱰᱤ ᱠᱤᱪᱷᱩ ᱚᱥᱩᱠ ᱨᱮᱜᱮ, ᱵᱷᱟᱭᱨᱟᱞ ᱯᱷᱤᱵᱟᱨ ᱨᱮᱜᱮ ᱛᱟᱦᱮᱸ ᱫᱟᱲᱮᱭᱟᱜᱼᱟ᱾ ᱠᱤᱱᱛᱩ ᱟᱨᱦᱚᱸ ᱠᱤᱪᱷᱩ ᱪᱤᱱᱦᱟᱹᱯ ᱢᱮᱱᱟᱜᱼᱟ ᱡᱟᱦᱟᱸᱛᱮ ᱟᱵᱚ ᱵᱚᱱ ᱥᱚᱱᱫᱮᱦᱚᱭᱟ ᱡᱮ ᱦᱮᱸ, ᱱᱤᱭᱟᱹ ᱫᱚ ᱰᱮᱝᱜᱤ ᱦᱩᱭ ᱫᱟᱲᱮᱭᱟᱜᱼᱟ᱾ ᱚᱱᱟ ᱠᱚ ᱦᱩᱭᱩᱜ ᱠᱟᱱᱟ ᱨᱩᱣᱟᱹ ᱥᱟᱞᱟᱜ ᱫᱚᱢᱮ ᱵᱚᱦᱚᱜ ᱦᱟᱹᱥᱩ, ᱵᱚᱦᱚᱜ ᱫᱚ ᱢᱚᱞᱚᱝ ᱦᱟᱹᱥᱩ ᱟᱹᱰᱤ ᱵᱟᱹᱲᱛᱤ, ᱨᱳᱜᱤ ᱵᱟᱭ ᱥᱟᱦᱟᱣ ᱫᱟᱲᱮᱭᱟᱜ ᱠᱟᱱᱟ᱾ ᱛᱟᱨᱯᱚᱨ ᱦᱚᱪᱪᱷᱮ ᱢᱮᱫ ᱛᱟᱭᱱᱚᱢ ᱨᱮ ᱦᱟᱹᱥᱩ, ᱨᱮᱴᱨᱳ ᱚᱨᱵᱟᱭᱴᱟᱞ ᱯᱮᱱ ᱠᱚ ᱞᱟᱹᱭᱟ, ᱢᱮᱫ ᱛᱟᱭᱱᱚᱢ ᱨᱮ ᱦᱟᱹᱥᱩ᱾ ᱛᱟᱨᱯᱚᱨᱮ ᱦᱩᱭᱩᱜ ᱠᱟᱱᱟ ᱦᱚᱲᱢᱚ ᱛᱤ ᱡᱟᱸᱜᱟ ᱟᱹᱰᱤ ᱡᱳᱨᱮ ᱦᱟᱹᱥᱩ, ᱡᱟᱝ ᱡᱤᱞ ᱜᱟᱹᱴ ᱠᱚ ᱟᱹᱰᱤ ᱡᱳᱨᱮ ᱦᱟᱹᱥᱩ᱾ ᱦᱚᱸᱜᱼᱚ ᱱᱚᱝᱠᱟᱱᱟᱜ ᱠᱤᱪᱷᱩ ᱪᱤᱱᱦᱟᱹᱯ, ᱦᱮᱸ, ᱱᱤᱭᱟᱹ ᱠᱚ ᱛᱟᱦᱮᱸ ᱞᱮᱠᱷᱟᱱ ᱟᱵᱚ ᱵᱚᱱ ᱥᱚᱱᱫᱮᱦᱚᱭᱟ ᱡᱮ ᱱᱤᱭᱟᱹ ᱨᱩᱣᱟᱹ ᱫᱚ ᱥᱟᱫᱷᱟᱨᱚᱱ ᱵᱷᱟᱭᱨᱟᱞ ᱨᱩᱣᱟᱹ ᱵᱟᱝ ᱠᱟᱱᱟ, ᱱᱤᱭᱟᱹ ᱫᱚ ᱰᱮᱝᱜᱤ ᱦᱩᱭ ᱫᱟᱲᱮᱭᱟᱜᱼᱟ᱾ ᱟᱪᱪᱷᱟ, ᱡᱩᱫᱤ ᱵᱩᱡᱽ ᱧᱟᱢᱚᱜᱼᱟ ᱡᱮ ᱰᱮᱝᱜᱤ ᱟᱡᱟᱨ ᱦᱩᱭ ᱟᱠᱟᱱᱟ, ᱱᱚᱣᱟ ᱫᱚ ᱴᱮᱥᱴ ᱛᱟᱞᱟᱛᱮ ᱵᱩᱡᱷᱟᱹᱜᱚᱜᱼᱟ? ᱦᱮᱸ, ᱚᱵᱚᱥᱥᱳᱭ᱾ ᱯᱨᱚᱛᱷᱚᱢᱮ ᱫᱚ ᱢᱤᱫᱴᱟᱝ ᱥᱚᱱᱫᱮᱦᱚ ᱦᱩᱭᱩᱜᱼᱟ, ᱴᱷᱤᱠ ᱟᱪᱷᱮ? ᱱᱤᱭᱟᱹ ᱠᱚ ᱪᱤᱱᱦᱟᱹᱯ ᱠᱚ ᱛᱮᱵᱚᱱ ᱟᱵᱚᱱ ᱥᱚᱱᱫᱮᱦᱚ ᱫᱟᱲᱮᱭᱟᱜᱼᱟ᱾ ᱱᱤᱭᱟᱹ ᱫᱚ ᱰᱟᱭᱜᱱᱳᱥᱤᱥ ᱫᱚ ᱰᱟᱠᱛᱟᱨ ᱵᱟᱹᱵᱩ ᱠᱚ ᱵᱟ ᱥᱟᱥᱛᱷᱚ ᱠᱮᱱᱫᱨᱚ ᱨᱮᱱᱟᱜ ᱯᱷᱮᱥᱤᱞᱤᱴᱤ ᱠᱚᱨᱮ ᱦᱩᱭᱩᱜᱼᱟ, ᱠᱤᱪᱷᱩ ᱢᱟᱭᱟᱢ ᱯᱚᱨᱤᱠᱠᱷᱟ ᱠᱚ ᱢᱟᱨᱯᱷᱚᱛ᱾ ᱰᱟᱭᱜᱱᱳᱥᱤᱥ ᱦᱩᱭ ᱞᱮᱠᱷᱟᱱ ᱛᱟᱦᱚᱞᱮ ᱨᱳᱜᱤᱭᱟᱜ ᱪᱤᱠᱤᱛᱥᱟ ᱫᱚᱨᱠᱟᱨ ᱠᱟᱱᱟ᱾ ᱛᱚ ᱦᱚᱸᱜᱼᱚ ᱱᱤᱭᱟᱹ ᱨᱳᱜᱽ ᱪᱤᱠᱤᱛᱥᱟ ᱨᱮᱫᱚ ᱠᱷᱩᱵ ᱵᱟᱹᱲᱛᱤ ᱨᱟᱱ ᱫᱚ ᱵᱟᱹᱱᱩᱜᱼᱟ᱾ ᱟᱹᱰᱤ ᱨᱩᱣᱟᱹ ᱦᱟᱹᱥᱩ ᱮᱢᱟᱱ ᱠᱚ ᱠᱚᱢ ᱞᱟᱹᱜᱤᱫ ᱫᱚ ᱯᱮᱨᱟᱥᱤᱴᱟᱢᱚᱞ ᱠᱚ ᱵᱮᱵᱚᱦᱟᱨᱟ᱾ ᱦᱮᱸ, ᱯᱮᱨᱟᱥᱤᱴᱟᱢᱚᱞ ᱜᱮ ᱵᱟᱹᱲᱛᱤ ᱵᱮᱵᱚᱦᱟᱨ ᱦᱩᱭᱩᱜᱼᱟ᱾ ᱴᱷᱤᱠ ᱟᱪᱷᱮ? ᱟᱪᱪᱷᱟ᱾ ᱯᱮᱨᱟᱥᱤᱴᱟᱢᱚᱞ ᱪᱷᱟᱲᱟ ᱚᱱᱱᱚ ᱫᱷᱚᱨᱚᱱ ᱨᱮᱱᱟᱜ ᱨᱩᱣᱟᱹ ᱠᱚᱢ ᱨᱟᱱ, ᱵᱟ ᱦᱟᱹᱥᱩ ᱠᱚᱢ ᱨᱟᱱ, ᱱᱤᱭᱟᱹ ᱠᱚᱫᱚ ᱵᱮᱵᱚᱦᱟᱨ ᱵᱟᱝ ᱜᱟᱱᱚᱜᱼᱟ᱾ ᱱᱤᱭᱟᱹ ᱠᱚᱨᱮ ᱫᱚ ᱚᱥᱩᱵᱤᱫᱷᱟ ᱦᱩᱭ ᱫᱟᱲᱮᱭᱟᱜᱼᱟ, ᱠᱟᱨᱚᱱ ᱱᱤᱭᱟᱹ ᱢᱟᱭᱟᱢ ᱠᱚ ᱡᱮ ᱩᱰᱩᱠᱚᱜ ᱠᱟᱱᱟ, ᱚᱱᱟ ᱠᱚ ᱵᱟᱹᱲᱛᱤ ᱫᱟᱲᱮᱭᱟᱜᱼᱟ᱾ ᱦᱮᱸ, ᱮᱥᱯᱤᱨᱤᱱ ᱵᱟ ᱟᱭᱵᱩᱯᱨᱳᱯᱷᱮᱱ, ᱦᱚᱸᱜᱼᱚ ᱱᱤᱭᱟᱹ ᱡᱟᱛᱤᱭᱚ ᱨᱟᱱ ᱫᱚ ᱵᱟᱠᱚ ᱵᱮᱵᱚᱦᱟᱨᱟ, ᱯᱮᱨᱟᱥᱤᱴᱟᱢᱚᱞ ᱜᱮᱠᱚ ᱵᱮᱵᱚᱦᱟᱨᱟ᱾ ᱟᱪᱪᱷᱟ, ᱰᱟᱠᱛᱟᱨ ᱵᱟᱹᱵᱩ, ᱦᱚᱸᱜᱼᱚ ᱱᱚᱣᱟ ᱰᱮᱝᱜᱤ ᱟᱡᱟᱨ ᱫᱚ ᱢᱤᱫᱴᱟᱝ ᱠᱤ ᱠᱳᱱᱳ ᱚᱠᱛᱚ ᱢᱮᱱᱟᱜᱼᱟ ᱡᱮ ᱡᱟᱦᱟᱸ ᱱᱚᱣᱟ ᱚᱠᱛᱚ ᱨᱮ ᱦᱩᱭ ᱫᱟᱲᱮᱭᱟᱜᱼᱟ? ᱦᱮᱸ, ᱱᱤᱝᱠᱟᱱ ᱟᱡᱟᱨ ᱫᱚ ᱢᱤᱫᱴᱟᱝ ᱚᱠᱛᱚ ᱯᱷᱚᱞᱳ ᱠᱟᱛᱮ ᱜᱮ ᱦᱩᱭᱩᱜᱼᱟ᱾ ᱱᱤᱭᱟᱹ ᱫᱚ ᱜᱨᱤᱥᱥᱚᱠᱟᱞ ᱨᱮᱱᱟᱜ ᱥᱮᱥᱮᱨ ᱫᱤᱠᱮ᱾ ᱦᱮᱸ, ᱥᱟᱫᱷᱟᱨᱚᱱᱛᱚ ᱠᱚ ᱞᱟᱹᱭᱟ ᱢᱮ ᱠᱷᱚᱱ ᱥᱮᱯᱴᱮᱢᱵᱚᱨ ᱢᱟᱥ᱾ ᱦᱮᱸ, ᱱᱤᱝᱠᱟᱹ ᱢᱤᱫᱴᱟᱝ ᱥᱤᱡᱚᱱᱟᱞ ᱴᱨᱮᱱᱰ ᱢᱮᱱᱟᱜᱼᱟ ᱱᱤᱭᱟᱹ ᱟᱡᱟᱨ ᱨᱮᱱᱟᱜ᱾ ᱦᱮᱸ, ᱵᱚᱨᱥᱟ ᱠᱟᱞ, ᱵᱚᱨᱥᱟᱨ ᱯᱚᱨᱚᱵᱚᱨᱛᱤ ᱥᱚᱢᱚᱭ, ᱦᱮᱸ, ᱱᱤᱭᱟᱹ ᱠᱚᱨᱮ, ᱦᱮᱸ, ᱱᱤᱭᱟᱹ ᱟᱡᱟᱨ ᱵᱟᱹᱲᱛᱤ ᱦᱩᱭᱩᱜᱼᱟ᱾ ᱨᱟᱵᱟᱝ ᱫᱤᱱ ᱠᱚᱨᱮ, ᱦᱮᱸ, ᱱᱤᱭᱟᱹ ᱟᱡᱟᱨ ᱫᱚ ᱛᱮᱢᱚᱱ ᱵᱟᱹᱲᱛᱤ ᱫᱚ ᱵᱟᱝ ᱦᱩᱭᱩᱜ ᱜᱮᱭᱟ᱾ ᱰᱟᱠᱛᱟᱨ ᱵᱟᱹᱵᱩ, ᱱᱚᱣᱟ ᱰᱮᱝᱜᱤ ᱟᱡᱟᱨ ᱨᱮᱱᱟᱜ ᱴᱮᱠᱟᱣ ᱫᱟᱨᱟᱢ ᱨᱮᱱᱟᱜ ᱯᱟᱱᱛᱷᱟ ᱠᱚᱫᱚ ᱪᱮᱫ? ᱱᱩᱠᱩ ᱫᱚ ᱦᱚᱸᱜᱼᱚ ᱱᱚᱝᱠᱟᱱᱟᱜ ᱯᱚᱨᱤᱥᱠᱟᱨ ᱫᱟᱜ ᱨᱮᱠᱚ ᱛᱮᱭᱟᱨᱚᱜᱼᱟ᱾ ᱦᱮᱸ, ᱱᱤᱭᱟᱹ ᱫᱟᱜ ᱠᱚᱫᱚ ᱟᱵᱚ ᱵᱟᱝ ᱵᱟᱰᱟᱭ ᱠᱟᱛᱮ ᱚᱲᱟᱜ ᱨᱮ ᱟᱹᱰᱤ ᱥᱚᱢᱚᱭ ᱵᱚᱱ ᱡᱟᱣᱨᱟ ᱠᱟᱜᱼᱟ᱾ ᱡᱮᱢᱚᱱ ᱨᱟᱹᱯᱩᱫ ᱟᱠᱟᱱ ᱴᱩᱠᱩᱡ, ᱨᱟᱹᱯᱩᱫ ᱟᱠᱟᱱ ᱪᱮᱞᱟᱝ, ᱦᱮᱸ, ᱱᱤᱭᱟᱹ ᱠᱚᱨᱮ ᱟᱹᱰᱤ ᱥᱚᱢᱚᱭ ᱫᱟᱜ ᱵᱚᱱ ᱫᱚᱦᱚ ᱠᱟᱜᱼᱟ᱾ ᱛᱟᱨᱯᱚᱨᱮ ᱱᱟᱨᱠᱮᱞ ᱨᱮᱱᱟᱜ ᱠᱷᱳᱞᱟ ᱨᱮ ᱫᱟᱜ ᱡᱟᱣᱨᱟ ᱠᱚᱜᱼᱟ, ᱴᱟᱭᱟᱨ ᱠᱚᱨᱮ ᱫᱟᱜ ᱡᱟᱣᱨᱟ ᱠᱚᱜᱼᱟ, ᱵᱟᱭᱨᱮ ᱠᱚᱨᱮ ᱛᱟᱦᱮᱱᱟ᱾ ᱡᱮᱢᱚᱱ ᱮᱥᱤ ᱢᱮᱥᱤᱱ ᱠᱚᱨᱮ, ᱮᱭᱟᱨ ᱠᱩᱞᱟᱨ ᱠᱚᱨᱮ, ᱵᱟᱦᱟ ᱨᱮᱱᱟᱜ ᱴᱚᱵ ᱠᱚᱨᱮ, ᱟᱹᱰᱤ ᱥᱚᱢᱚᱭ ᱵᱮᱵᱚᱦᱟᱨ ᱵᱟᱝ ᱦᱩᱭᱩᱜ ᱠᱟᱱᱟ ᱱᱚᱝᱠᱟᱱ ᱴᱚᱵ ᱟᱵᱚ ᱵᱚᱱ ᱫᱚᱦᱚ ᱠᱟᱫᱟ ᱵᱟᱭᱨᱮ ᱨᱮ, ᱚᱸᱰᱮ ᱫᱟᱜ ᱛᱟᱦᱮᱱ ᱠᱟᱱᱟ, ᱚᱱᱟ ᱠᱚᱨᱮ ᱱᱩᱠᱩ ᱢᱚᱥᱟ ᱠᱚ ᱛᱮᱭᱟᱨᱚᱜᱼᱟ᱾ ᱥᱩᱛᱚᱨᱟᱝ ᱴᱮᱠᱟᱣ ᱫᱟᱨᱟᱢ ᱞᱟᱹᱜᱤᱫ ᱫᱚ ᱟᱵᱚ ᱱᱩᱠᱩ ᱥᱤᱠᱲᱤᱡ, ᱡᱟᱦᱟᱸ ᱱᱩᱠᱩ ᱥᱤᱠᱲᱤᱡᱟᱜ ᱵᱮᱵᱚᱦᱟᱨ, ᱦᱮᱸ, ᱱᱤᱭᱟᱹ ᱵᱚᱱ ᱵᱟᱰᱟᱭ ᱠᱮᱫᱟ᱾ ᱛᱟᱦᱞᱮ ᱚᱱᱟ ᱚᱱᱩᱡᱟᱭᱤ ᱜᱮ ᱩᱱᱠᱩ ᱫᱚ ᱴᱮᱠᱟᱣ ᱫᱟᱨᱟᱢ ᱨᱮᱱᱟᱜ ᱯᱟᱱᱛᱷᱟ ᱚᱵᱚᱞᱚᱢᱵᱚᱱ ᱦᱩᱭᱩᱜᱼᱟ᱾ ᱢᱟᱱᱮ ᱥᱤᱠᱲᱤᱡ ᱟᱞᱚ ᱠᱚ ᱡᱟᱱᱟᱢᱚᱜ ᱢᱟ᱾ ᱦᱮᱸ, ᱥᱤᱠᱲᱤᱡ ᱵᱟᱠᱚ ᱡᱟᱱᱟᱢᱚᱜ ᱢᱟ, ᱦᱮᱸ, ᱱᱤᱭᱟᱹ ᱠᱷᱟᱹᱛᱤᱨ ᱦᱚᱸᱜᱼᱚ ᱱᱚᱝᱠᱟᱱ ᱫᱟᱜ ᱠᱚᱫᱚ ᱱᱤᱝᱠᱟᱹ ᱫᱚᱦᱚ ᱩᱪᱤᱛ ᱵᱟᱝ ᱠᱟᱱᱟ᱾ ᱟᱪᱪᱷᱟ᱾ ᱛᱟᱦᱞᱮ ᱫᱟᱜ ᱡᱟᱣᱨᱟᱜᱼᱟ, ᱦᱮᱸ, ᱱᱤᱝᱠᱟᱹᱱ ᱵᱤᱥᱚᱭ ᱜᱮ ᱛᱟᱦᱮᱸ ᱫᱚ ᱫᱚᱨᱠᱟᱨ ᱵᱟᱝ ᱠᱟᱱᱟ᱾ ᱛᱟᱦᱞᱮ ᱟᱵᱚ ᱡᱩᱫᱤ ᱠᱳᱱᱳ ᱡᱟᱭᱜᱟ ᱨᱮ ᱫᱟᱜ ᱡᱟᱣᱨᱟᱜ ᱠᱟᱱ ᱠᱷᱟᱱ, ᱚᱱᱟ ᱫᱚ 5-6 ᱫᱤᱱ ᱪᱷᱟᱲᱟ ᱚᱱᱟ ᱫᱚ ᱥᱟᱯᱷᱟ ᱦᱩᱭᱩᱜᱼᱟ, ᱫᱟᱜ ᱵᱚᱫᱚᱞ ᱦᱩᱭᱩᱜᱼᱟ᱾ ᱛᱟᱨᱯᱚᱨᱮ ᱴᱚᱵ ᱮᱢᱟᱱ ᱠᱚ, ᱱᱤᱭᱟᱹ ᱠᱚᱫᱚ ᱩᱞᱴᱟᱹᱣ ᱠᱟᱛᱮ ᱫᱚᱦᱚ ᱠᱟᱜ ᱦᱩᱭᱩᱜᱼᱟ᱾ ᱦᱮᱸ, ᱠᱩᱞᱟᱨ ᱠᱚ, ᱯᱷᱟᱨᱪᱟ ᱯᱷᱟᱹᱨᱪᱤ ᱫᱚᱦᱚ ᱦᱩᱭᱩᱜᱼᱟ᱾ ᱦᱮᱸ, ᱫᱟᱜ ᱡᱟᱦᱟᱸ ᱨᱮᱵᱚᱱ ᱫᱚᱦᱚᱭᱮᱫᱟ, ᱡᱟᱦᱟᱸ ᱯᱟᱛᱨᱚ ᱠᱚᱨᱮ, ᱚᱱᱟ ᱠᱚᱫᱚ ᱫᱟᱯᱟᱞ ᱦᱩᱭᱩᱜᱼᱟ᱾ ᱦᱮᱸ, ᱪᱷᱟᱫᱽ ᱪᱚᱴ ᱠᱚᱨᱮ ᱫᱟᱜ ᱨᱮᱱᱟᱜ ᱡᱟᱦᱟᱸ ᱴᱮᱝᱠ ᱠᱚ ᱢᱮᱱᱟᱜᱼᱟ, ᱚᱱᱟ ᱠᱚᱦᱚᱸ ᱫᱟᱯᱟᱞ ᱫᱚᱨᱠᱟᱨ, ᱢᱟᱡᱷᱮ ᱢᱟᱡᱷᱮ ᱯᱚᱨᱤᱥᱠᱟᱨ ᱫᱚᱨᱠᱟᱨ᱾ ᱦᱮᱸ, ᱱᱤᱭᱟᱹ ᱠᱚ ᱪᱷᱟᱲᱟ ᱦᱚᱸ ᱡᱮᱦᱮᱛᱩ ᱥᱤᱠᱲᱤᱡ ᱜᱮ ᱢᱟᱱᱮ ᱢᱩᱞ ᱠᱟᱞᱯᱨᱤᱴ ᱠᱟᱱᱟ ᱠᱚ, ᱛᱟᱦᱞᱮ ᱥᱤᱠᱲᱤᱡ ᱠᱷᱚᱱ ᱟᱵᱚ ᱵᱮᱠᱛᱤᱜᱚᱛᱚ ᱞᱮᱵᱮᱞ ᱨᱮ ᱟᱵᱚ ᱢᱤᱫᱴᱟᱝ ᱯᱨᱚᱴᱮᱠᱥᱚᱱ ᱦᱟᱛᱟᱣ ᱦᱩᱭᱩᱜ ᱛᱟᱵᱚᱱᱟ᱾ 1 ᱱᱚᱢᱵᱚᱨ ᱦᱩᱭᱩᱜ ᱠᱟᱱᱟ ᱢᱚᱥᱟᱨᱤ ᱵᱮᱵᱚᱦᱟᱨ ᱦᱩᱭᱩᱜᱼᱟ᱾ ᱡᱷᱚᱛᱚ ᱦᱚᱲ ᱢᱚᱥᱟᱨᱤ ᱡᱮᱱᱚ ᱠᱚ ᱵᱮᱵᱚᱦᱟᱨ ᱢᱟ᱾ ᱢᱚᱥᱟᱨᱤ ᱪᱷᱟᱲᱟ ᱚᱱᱛᱚ ᱜᱤᱛᱤᱡ ᱥᱚᱢᱚᱭ ᱢᱚᱥᱟᱨᱤ ᱵᱚᱱ ᱵᱮᱵᱚᱦᱟᱨᱟ᱾ ᱛᱟᱦᱞᱮ ᱚᱱᱱᱚ ᱥᱚᱢᱚᱭ ᱡᱟᱛᱮ ᱱᱩᱠᱩ ᱥᱤᱠᱲᱤᱡ ᱚᱲᱟᱜ ᱠᱚᱨᱮ ᱵᱟᱠᱚ ᱛᱟᱦᱮᱱ ᱢᱟ, ᱛᱚᱠᱷᱚᱱ ᱛᱟᱦᱞᱮ ᱟᱵᱚ ᱥᱤᱠᱲᱤᱡ ᱨᱤᱯᱮᱞᱮᱱᱴ ᱠᱤᱪᱷᱩ ᱡᱤᱱᱤᱥ ᱢᱮᱱᱟᱜᱼᱟ, ᱡᱟᱦᱟᱸᱛᱮ ᱥᱤᱠᱲᱤᱡ ᱠᱚ ᱫᱟᱹᱲᱟ, ᱡᱮᱢᱚᱱ ᱫᱷᱩᱯ, ᱡᱮᱢᱚᱱ ᱦᱩᱭᱩᱜ ᱠᱟᱱᱟ ᱞᱤᱠᱩᱭᱤᱰ, ᱮᱢᱟᱱ ᱠᱚ, ᱢᱮᱴ, ᱫᱷᱩᱣᱟᱹ ᱩᱰᱩᱠᱚᱜᱼᱟ, ᱦᱮᱸ, ᱱᱤᱭᱟᱹ ᱠᱚ ᱵᱮᱵᱚᱦᱟᱨ ᱡᱟᱹᱨᱩᱲᱟ, ᱡᱟᱛᱮ ᱥᱤᱠᱲᱤᱡ ᱵᱟᱭᱨᱮ ᱠᱚ ᱛᱟᱦᱮᱱᱟ᱾ ᱚᱲᱟᱜ ᱠᱚᱨᱮ ᱱᱮᱴ ᱠᱚ ᱞᱟᱜᱟᱣ ᱡᱟᱹᱨᱩᱲᱟ᱾ ᱮᱵᱚᱝ ᱱᱤᱭᱟᱹ ᱫᱚ ᱟᱵᱚᱣᱟᱜ ᱵᱮᱠᱛᱤᱜᱚᱛᱚ ᱞᱮᱵᱮᱞ ᱨᱮᱱᱟᱜ ᱯᱨᱚᱴᱮᱠᱥᱚᱱ, ᱮᱵᱚᱝ ᱟᱵᱚᱣᱟᱜ ᱚᱲᱟᱜ ᱪᱟᱨᱯᱟᱥᱮ ᱡᱟᱦᱟᱸ ᱯᱚᱨᱤᱵᱮᱥ, ᱚᱱᱟ ᱦᱚᱸ ᱵᱩᱜᱤ ᱴᱷᱤᱠ ᱨᱚᱠᱠᱷᱟ ᱨᱮᱱᱟᱜ ᱫᱟᱭᱤᱛᱛᱚ ᱟᱵᱚᱣᱟᱜ᱾ ᱯᱟᱥᱟᱯᱟᱥᱤ ᱠᱳᱱᱳ ᱡᱟᱭᱜᱟ ᱨᱮ ᱡᱟᱛᱮ ᱫᱟᱜ ᱵᱟᱝ ᱡᱚᱢᱟᱜ ᱢᱟ, ᱦᱮᱸ, ᱫᱟᱜ ᱠᱚ ᱵᱩᱜᱤ ᱴᱷᱤᱠ ᱛᱮ ᱰᱨᱮᱱ ᱫᱚᱨᱠᱟᱨ, ᱫᱟᱜ ᱵᱩᱜᱤ ᱴᱷᱤᱠ ᱛᱮ ᱪᱟᱞᱟᱜ ᱢᱟ, ᱠᱳᱱᱳ ᱡᱟᱭᱜᱟ ᱨᱮ ᱵᱟᱝ ᱡᱚᱢᱟ ᱠᱟᱛᱮ, ᱦᱮᱸ, ᱱᱤᱭᱟᱹ ᱠᱚ ᱚᱛᱛᱚᱱᱛᱚ ᱯᱨᱚᱭᱳᱡᱚᱱᱤᱭᱚ ᱡᱤᱱᱤᱥ ᱠᱟᱱᱟ, ᱦᱮᱸ, ᱱᱤᱭᱟᱹ ᱨᱳᱜᱽ ᱠᱷᱚᱱ ᱴᱮᱠᱟᱣ ᱫᱟᱨᱟᱢ ᱞᱟᱹᱜᱤᱫ᱾ ᱦᱮᱸ, ᱱᱤᱭᱟᱹ ᱨᱳᱜᱽ ᱟᱡᱟᱨ ᱠᱚᱫᱚ ᱟᱹᱰᱤ ᱥᱚᱢᱚᱭ ᱮᱯᱤᱰᱮᱢᱤᱠ ᱦᱩᱭᱩᱜ ᱜᱮᱭᱟ, ᱢᱤᱫ ᱛᱮ ᱟᱹᱰᱤ ᱦᱚᱲ ᱠᱚ ᱮᱯᱷᱮᱠᱴ ᱫᱟᱲᱮᱭᱟᱜᱼᱟ᱾ ᱴᱷᱤᱠ ᱟᱪᱷᱮ? ᱢᱟᱱᱮ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱦᱩᱭ ᱫᱟᱲᱮᱭᱟᱜᱼᱟ᱾ ᱵᱟᱝ, ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱦᱩᱭ ᱫᱟᱲᱮᱭᱟᱜᱼᱟ, ᱩᱱᱤ ᱦᱚᱲ ᱫᱚ ᱱᱤᱭᱟᱹ ᱡᱚᱱᱱᱚ ᱫᱚ ᱫᱟᱭᱤ ᱫᱚ ᱵᱟᱝ ᱠᱟᱱᱟᱭ᱾ ᱢᱤᱫᱴᱟᱝ ᱦᱚᱲᱟᱜ ᱡᱩᱫᱤ ᱰᱮᱝᱜᱤ ᱦᱩᱭᱩᱜ ᱠᱷᱟᱱ, ᱩᱱᱤ ᱰᱮᱝᱜᱤ ᱦᱚᱲ ᱴᱷᱮᱱ ᱢᱤᱫᱴᱟᱝ ᱥᱩᱥᱛᱷᱚ ᱥᱤᱠᱲᱤᱡ ᱩᱱᱤ ᱜᱮᱨ ᱠᱮᱫᱮᱭᱟᱭ, ᱜᱮᱨ ᱠᱟᱛᱮ ᱛᱟᱨᱯᱚᱨᱮ ᱩᱱᱤ ᱟᱨ ᱢᱤᱫ ᱦᱚᱲᱮ ᱜᱮᱨ ᱠᱮᱫᱮᱭᱟ, ᱛᱚᱠᱷᱚᱱ ᱩᱱᱤ ᱦᱚᱲ ᱴᱷᱮᱱ ᱠᱷᱚᱱ ᱟᱨ ᱢᱤᱫᱴᱟᱝ ᱦᱚᱲ ᱴᱷᱮᱱ ᱰᱮᱝᱜᱤ ᱟᱡᱟᱨ ᱱᱤᱝᱠᱟᱹ ᱴᱨᱟᱱᱥᱢᱤᱴ ᱫᱟᱲᱮᱭᱟᱜᱼᱟ᱾ ᱠᱤᱱᱛᱩ ᱩᱱᱤ ᱦᱚᱲ ᱫᱚ ᱚᱱᱱᱚ ᱦᱚᱲ ᱥᱟᱞᱟᱜ ᱜᱟᱛᱮᱜ ᱠᱷᱟᱱ, ᱩᱱᱤ ᱥᱟᱞᱟᱜ ᱜᱟᱞᱢᱟᱨᱟᱣ ᱫᱟᱭ, ᱩᱱᱤ ᱴᱟᱪ ᱮ ᱠᱟᱱᱟᱭ, ᱚᱱᱠᱟ ᱛᱮᱫᱚ ᱵᱟᱝ ᱥᱚᱨᱟᱜᱼᱟ᱾ ᱟᱪᱪᱷᱟ᱾ ᱡᱟᱦᱟᱸᱭ ᱫᱚ ᱰᱮᱝᱜᱤ ᱦᱩᱭ ᱠᱟᱱ ᱛᱟᱭᱟ, ᱩᱱᱤ ᱦᱚᱲ ᱫᱚ ᱵᱩᱜᱤ ᱴᱷᱤᱠ ᱛᱮ ᱢᱚᱥᱟᱨᱤ ᱵᱷᱤᱛᱨᱤ ᱨᱮ ᱫᱚᱦᱚ ᱫᱚᱨᱠᱟᱨ᱾ ᱩᱱᱤ ᱡᱮᱱᱚ ᱟᱵᱟᱨ, ᱦᱮᱸ, ᱥᱤᱠᱲᱤᱡ ᱠᱚ ᱜᱮᱨ ᱠᱟᱛᱮ ᱟᱵᱟᱨ ᱚᱱᱱᱚ ᱦᱚᱲ ᱠᱚ ᱴᱷᱮᱱᱮ ᱴᱨᱟᱱᱥᱢᱤᱴᱚᱜᱼᱟ, ᱦᱮᱸ, ᱩᱱᱤ ᱡᱤᱵᱟᱱᱩ, ᱦᱮᱸ, ᱱᱤᱭᱟᱹ ᱫᱟᱣ ᱫᱚ ᱮᱢ ᱩᱪᱤᱛ ᱵᱟᱝ ᱠᱟᱱᱟ᱾ ᱛᱟᱦᱚᱞᱮ ᱠᱤ ᱱᱚᱣᱟ ᱵᱚᱛᱚᱨ ᱛᱟᱦᱮᱱᱟ ᱡᱮ ᱚᱲᱟᱜ ᱨᱮ ᱢᱤᱫ ᱦᱚᱲᱟᱜ ᱰᱮᱝᱜᱤ ᱦᱩᱭ ᱟᱠᱟᱱᱟ, ᱟᱨᱦᱚᱸ ᱮᱴᱟᱜ ᱦᱚᱲ ᱠᱚᱣᱟᱜ ᱦᱩᱭ ᱫᱟᱲᱮᱭᱟᱜᱼᱟ? ᱦᱩᱭ ᱫᱟᱲᱮᱭᱟᱜᱼᱟ᱾ ᱱᱤᱭᱟᱹ ᱵᱚᱛᱚᱨ ᱫᱚ ᱛᱟᱦᱮᱱ ᱠᱟᱱ ᱜᱮᱭᱟ᱾ ᱟᱪᱪᱷᱟ, ᱤᱱᱟᱹ ᱠᱷᱟᱹᱛᱤᱨ ᱥᱚᱱᱛᱚᱨ ᱛᱮ ᱛᱟᱦᱮᱱ ᱫᱚᱨᱠᱟᱨ᱾ ᱚᱲᱟᱜ ᱨᱮᱱ, ᱯᱟᱥᱟᱯᱟᱥᱤ ᱚᱲᱟᱜ ᱨᱮᱱ, ᱦᱮᱸ, ᱠᱟᱨᱚᱱ ᱢᱤᱫᱴᱟᱝ ᱥᱤᱠᱲᱤᱡ, ᱩᱱᱤ ᱦᱚᱲ ᱜᱮᱨ ᱠᱟᱛᱮ ᱱᱩᱭ ᱥᱤᱠᱲᱤᱡ ᱫᱚ ᱩᱰᱟᱹᱣ ᱩᱰᱟᱹᱣ ᱛᱮ ᱟᱹᱰᱤ ᱥᱟᱺᱜᱤᱧ ᱮ ᱪᱟᱞᱟᱜᱼᱟ᱾ ᱱᱩᱠᱩ 100 ᱛᱷᱮᱠᱮ 200 ᱢᱤᱴᱟᱨ ᱰᱤᱥᱴᱮᱱᱥ ᱠᱚ ᱠᱚᱵᱷᱟᱨ ᱫᱟᱲᱮᱭᱟᱜᱼᱟ᱾ ᱦᱚᱸᱜᱼᱚ ᱱᱚᱝᱠᱟ ᱠᱟᱛᱮ ᱱᱩᱠᱩ ᱫᱚ ᱢᱤᱫᱴᱟᱝ ᱨᱳᱜᱽ ᱠᱚ ᱪᱷᱚᱲᱟᱣ ᱜᱮᱭᱟ᱾ ᱱᱚᱣᱟ ᱟᱡᱟᱨ ᱨᱮ ᱡᱚᱢ ᱧᱩ ᱨᱮᱱᱟᱜ? ᱚᱵᱚᱥᱥᱳᱭ, ᱱᱤᱭᱟᱹ ᱟᱡᱟᱨ ᱨᱮ ᱡᱚᱢ ᱧᱩ ᱨᱮᱱᱟᱜ ᱢᱤᱫᱴᱟᱝ ᱜᱩᱨᱩᱛᱛᱚᱯᱩᱨᱱᱚ ᱵᱷᱩᱢᱤᱠᱟ ᱢᱮᱱᱟᱜᱼᱟ᱾ ᱡᱟᱦᱟᱸᱭ ᱰᱮᱝᱜᱤ ᱨᱳᱜᱽ ᱛᱮ ᱟᱠᱨᱟᱱᱛᱚ ᱠᱟᱱᱟᱭ, ᱩᱱᱤ ᱦᱚᱲ ᱫᱚ ᱰᱤᱦᱟᱭᱰᱨᱮᱥᱚᱱ ᱦᱩᱭ ᱫᱟᱲᱮᱭᱟᱛᱟᱭᱟ᱾ ᱚᱱᱟ ᱪᱷᱟᱲᱟ ᱵᱩᱜᱤ ᱴᱷᱤᱠ ᱛᱮ ᱦᱚᱲᱢᱚ ᱢᱩᱪᱷᱟᱹᱣ ᱫᱚᱨᱠᱟᱨ ᱛᱟᱭ, ᱵᱟᱹᱲᱛᱤ ᱧᱚᱜ ᱫᱟᱜ ᱧᱩ ᱫᱚᱨᱠᱟᱨ ᱩᱱᱤᱭᱟᱜ᱾ ᱵᱟᱹᱲᱛᱤ ᱧᱚᱜ ᱫᱟᱜ, ᱟᱪᱪᱷᱟ᱾ ᱚᱱᱟ ᱫᱚ ᱮᱢᱱᱤ ᱯᱞᱮᱱ ᱫᱟᱜ, ORS ᱫᱟᱜ, ᱯᱷᱚᱞ ᱨᱮᱱᱟᱜ ᱨᱚᱥ᱾ ᱛᱟᱦᱞᱮ ᱰᱟᱠᱛᱟᱨ ᱵᱟᱹᱵᱩ, ᱰᱤᱦᱟᱭᱰᱨᱮᱥᱚᱱ ᱞᱟᱹᱭ ᱛᱮᱫᱚᱢ ᱞᱟᱹᱭ ᱦᱚᱪᱚᱭᱮᱫᱟ ᱡᱮ ᱦᱚᱲᱢᱚ ᱨᱮᱱᱟᱜ ᱫᱟᱜ ᱠᱤ ᱠᱚᱢᱚᱜᱼᱟ? ᱦᱮᱸ, ᱦᱚᱲᱢᱚ ᱨᱮᱱᱟᱜ ᱫᱟᱜ ᱠᱚᱢᱚᱜᱼᱟ᱾ ᱴᱷᱤᱠ ᱟᱪᱷᱮ? ᱟᱪᱪᱷᱟ᱾ ᱦᱮᱸ, ᱱᱤᱭᱟᱹ ᱟᱡᱟᱨ ᱨᱮᱫᱚ ᱟᱵᱚ ᱵᱷᱤᱛᱨᱤ ᱨᱮ ᱡᱟᱦᱟᱸ ᱨᱚᱠᱛᱚ ᱱᱟᱞᱤ ᱠᱚ ᱢᱮᱱᱟᱜᱼᱟ, ᱚᱱᱟ ᱨᱚᱠᱛᱚ ᱱᱟᱞᱤ ᱠᱷᱚᱱ ᱟᱹᱰᱤ ᱥᱚᱢᱚᱭ ᱞᱤᱠᱮᱡᱽ ᱦᱩᱭᱩᱜᱼᱟ᱾ ᱴᱷᱤᱠ ᱟᱪᱷᱮ? ᱨᱚᱠᱛᱚ ᱱᱟᱞᱤ ᱨᱮᱱᱟᱜ ᱡᱤᱱᱤᱥ ᱠᱚ ᱵᱟᱭᱨᱮ ᱩᱰᱩᱠᱚᱜᱼᱟ, ᱫᱟᱜ ᱩᱰᱩᱠᱚᱜ ᱠᱟᱱᱟ, ᱯᱞᱟᱡᱽᱢᱟ, ᱴᱷᱤᱠ ᱟᱪᱷᱮ, ᱵᱞᱟᱰ ᱠᱚ ᱩᱰᱩᱠᱚᱜ ᱠᱟᱱᱟ᱾ ᱦᱮᱸ, ᱚᱱᱟ ᱠᱷᱟᱹᱛᱤᱨ ᱜᱮ ᱚᱱᱟ ᱦᱮᱢᱟᱨᱮᱡᱤᱠ ᱰᱮᱝᱜᱩ ᱦᱩᱭᱩᱜ ᱜᱮᱭᱟ ᱟᱨᱠᱤ᱾ ᱛᱚᱵᱮ ᱩᱱᱤ ᱨᱳᱜᱤ ᱡᱩᱫᱤ ᱡᱚᱢ ᱧᱩ ᱪᱚᱴ ᱨᱮ ᱠᱷᱮᱭᱟᱞ ᱵᱚᱱ ᱫᱚᱦᱚᱭ ᱛᱟᱭᱟ, ᱵᱟᱹᱲᱛᱤ ᱧᱚᱜ ᱫᱟᱜ ᱧᱩ, ᱵᱟᱹᱲᱛᱤ ᱧᱚᱜ ORS ᱵᱟᱨᱮ ᱵᱟᱨᱮ ᱫᱟᱜ ᱧᱩ ᱦᱚᱪᱚ ᱦᱩᱭᱩᱜᱼᱟ᱾ ᱫᱟᱜ ᱧᱩ, ᱮᱵᱚᱝ ᱟᱨ ᱡᱚᱢ ᱧᱩ ᱫᱟᱜ ᱫᱚ ᱯᱷᱟᱨᱪᱟ ᱯᱷᱟᱨᱪᱤ ᱛᱟᱦᱮᱱ ᱢᱟ᱾ ᱦᱮᱸ, ᱮᱢᱱᱤ ᱯᱷᱟᱨᱪᱟ ᱯᱷᱟᱨᱪᱤ ᱫᱟᱜ ᱦᱩᱭ ᱫᱟᱲᱮᱭᱟᱜᱼᱟ, ORS ᱫᱟᱜ ᱦᱩᱭ ᱫᱟᱲᱮᱭᱟᱜᱼᱟ, ᱦᱮᱸ, ᱯᱷᱚᱞ ᱨᱮᱱᱟᱜ ᱨᱚᱥ ᱦᱩᱭ ᱫᱟᱲᱮᱭᱟᱜᱼᱟ, ᱡᱚᱢ ᱧᱩ ᱠᱚ ᱡᱚᱛᱚ ᱴᱩᱠᱩ ᱥᱟᱵᱷᱟᱵᱤᱠ ᱜᱟᱱᱚᱜᱼᱟ, ᱩᱱᱤ ᱦᱚᱲ ᱠᱤᱱᱛᱩ ᱦᱚᱸᱜᱼᱚ ᱱᱤᱭᱟᱹ ᱠᱚ ᱥᱚᱦᱚᱡ ᱨᱮ ᱟᱡᱟᱨᱮ ᱴᱮᱠᱟᱣ ᱫᱟᱲᱮᱭᱟᱜᱼᱟ ᱟᱨᱠᱤ᱾ ᱡᱚᱢ ᱵᱟᱹᱜᱤ ᱞᱮᱠᱷᱟᱱ ᱫᱚ ᱚᱥᱩᱵᱤᱫᱷᱟ᱾ ᱟᱪᱪᱷᱟ ᱰᱟᱠᱛᱟᱨ ᱵᱟᱹᱵᱩ, ᱢᱩᱪᱟᱹᱫ ᱨᱤᱧ ᱠᱩᱞᱤᱭᱮᱫ ᱢᱮᱭᱟ, ᱰᱟᱠᱛᱟᱨ ᱦᱤᱥᱟᱹᱵ ᱛᱮ ᱱᱮ ᱦᱚᱲ ᱠᱚ ᱴᱷᱮᱱ ᱟᱢᱟᱜ ᱥᱟᱸᱫᱮᱥ ᱫᱚ ᱪᱮᱫ? ᱵᱮᱠᱛᱤᱜᱚᱛᱚ ᱞᱮᱵᱮᱞ ᱨᱮ ᱟᱵᱚ ᱢᱚᱥᱟᱨᱤ ᱵᱚᱱ ᱠᱷᱟᱴᱟᱣᱟ, ᱥᱤᱠᱲᱤᱡ ᱚᱲᱟᱜ ᱨᱮ ᱡᱟᱛᱮ ᱵᱟᱠᱚ ᱛᱟᱦᱮᱱ ᱢᱟ, ᱚᱱᱟ ᱵᱮᱵᱚᱥᱛᱷᱟ ᱵᱚᱱ ᱦᱟᱛᱟᱣᱟ᱾ ᱟᱨ ᱥᱤᱠᱲᱤᱡ ᱡᱟᱦᱟᱸ ᱨᱮᱠᱚ ᱛᱮᱭᱟᱨᱚᱜᱼᱟ, ᱚᱱᱟ ᱫᱟᱜ, ᱯᱚᱨᱤᱥᱠᱟᱨ ᱫᱟᱜ, ᱚᱱᱠᱟᱱᱟᱜ ᱡᱤᱱᱤᱥ ᱟᱵᱚ ᱵᱟᱵᱚᱱ ᱫᱚᱦᱚᱭᱟ᱾ ᱡᱚᱛᱚ ᱜᱮ ᱵᱷᱟᱜᱮ ᱴᱷᱤᱠ ᱫᱟᱯᱟᱞ ᱠᱟᱛᱮ ᱵᱚᱱ ᱫᱚᱦᱚᱭᱟ, ᱫᱟᱜ ᱟᱹᱰᱤ ᱫᱤᱱ ᱡᱟᱣᱨᱟ ᱠᱟᱛᱮ ᱵᱟᱵᱚᱱ ᱫᱚᱦᱚᱭᱟ᱾ ᱦᱮᱸ, 5-6 ᱫᱤᱱ ᱪᱷᱟᱲᱟ ᱥᱟᱯᱷᱟ ᱥᱟᱹᱯᱷᱤ ᱠᱟᱛᱮ ᱵᱚᱱ, ᱦᱮᱸ, ᱟᱵᱟᱨ ᱥᱤᱛᱩᱝ ᱨᱮ ᱨᱚᱦᱚᱲ ᱠᱟᱛᱮ ᱟᱵᱟᱨ ᱵᱚᱱ ᱫᱚᱦᱚᱭᱟ᱾ ᱦᱚᱸᱜᱼᱚ ᱱᱚᱝᱠᱟᱱᱟᱜ ᱠᱤᱪᱷᱩ ᱥᱟᱫᱷᱟᱨᱚᱱ ᱠᱤᱪᱷᱩ ᱡᱤᱱᱤᱥ ᱟᱵᱚ ᱵᱚᱱ ᱯᱟᱞᱟᱣ ᱞᱮᱠᱷᱟᱱ ᱜᱮ ᱦᱚᱸᱜᱼᱚ ᱱᱤᱝᱠᱟᱱ ᱨᱳᱜᱽ ᱫᱚ ᱵᱟᱝ ᱦᱩᱭᱩᱜᱼᱟ᱾ ᱟᱨ ᱦᱮᱸ, ᱱᱤᱭᱟᱹ ᱨᱳᱜᱽ ᱱᱤᱝᱠᱟᱱᱟᱜ ᱥᱤᱢᱴᱚᱢ ᱵᱚᱱ ᱧᱮᱞ ᱞᱮᱠᱷᱟᱱ ᱟᱵᱚ ᱫᱚ ᱥᱚᱢᱚᱭ ᱵᱟᱝ ᱱᱚᱥᱴᱚ ᱠᱟᱛᱮ ᱦᱟᱥᱯᱟᱛᱟᱞ ᱵᱟ ᱰᱟᱠᱛᱟᱨ ᱵᱟᱹᱵᱩ ᱴᱷᱮᱱ ᱵᱚᱱ ᱪᱟᱞᱟᱜᱼᱟ᱾ ᱦᱮᱸ, ᱱᱤᱭᱟᱹ ᱜᱮ, ᱱᱤᱭᱟᱹ ᱠᱚᱨᱟᱣ ᱞᱮᱠᱷᱟᱱ ᱜᱮ ᱱᱤᱭᱟᱹ ᱨᱳᱜᱽ ᱠᱷᱚᱱ ᱫᱚ ᱟᱵᱚ ᱫᱚᱵᱚᱱ ᱴᱮᱠᱟᱣ ᱫᱟᱨᱟᱢᱚᱜᱼᱟ᱾ ᱟᱹᱰᱤ ᱟᱹᱰᱤ ᱥᱟᱨᱦᱟᱣ ᱰᱟᱠᱛᱟᱨ ᱵᱟᱹᱵᱩ, ᱰᱮᱝᱜᱤ ᱵᱟᱵᱚᱫ ᱛᱮ ᱟᱹᱰᱤ ᱜᱚᱱᱚᱝᱟᱱ ᱠᱟᱛᱷᱟ ᱠᱚᱢ ᱢᱮᱛᱟᱜ ᱞᱮᱭᱟ, ᱥᱚᱞᱟ ᱯᱚᱨᱟᱢᱚᱥ ᱠᱚᱢ ᱮᱢᱟᱜ ᱞᱮᱭᱟ᱾ ᱱᱚᱣᱟ ᱠᱷᱟᱹᱛᱤᱨ ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱥᱟᱨᱦᱟᱣ ᱞᱮ ᱪᱟᱞᱟᱢ ᱠᱟᱱᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱫᱷᱟᱹᱵᱤᱡ ᱜᱮ᱾ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱰᱮᱝᱜᱩ ᱵᱟᱵᱚᱛ ᱰᱟᱠᱛᱟᱨ ᱥᱩᱠᱪᱟᱸᱫᱽ ᱦᱟᱸᱥᱫᱟ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱟᱞᱞᱟᱫᱤ ᱢᱩᱨᱢᱩ᱾ ᱛᱮᱦᱮᱧ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱞᱟᱦᱟ ᱟᱸᱡᱚᱢ ᱜᱚᱫ ᱞᱮᱜᱮ ᱵᱚᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱵᱟᱞᱮ ᱢᱟᱦᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ ᱵᱮᱲᱟ 2 ᱴᱟᱲᱟᱝ 30 ᱴᱤᱲᱤᱡ ᱠᱷᱚᱱ 3 ᱴᱟᱲᱟᱝ ᱫᱷᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱟᱸᱡᱚᱢᱚᱜᱼᱟ ᱨᱚᱛᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ, ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱨᱮ ᱥᱮᱨᱮᱧᱟ ᱵᱤᱥᱥᱚᱢᱵᱷᱚᱨ ᱥᱚᱨᱮᱱ᱾ ᱤᱱᱟᱹ ᱵᱮᱜᱚᱨ ᱟᱸᱡᱚᱢᱚᱜᱼᱟ ᱵᱷᱟᱨᱚᱛ ᱪᱷᱟᱲᱚ ᱞᱟᱲᱟᱣᱱᱟ ᱵᱟᱵᱚᱛ ᱛᱷᱩᱛᱤ, ᱛᱷᱩᱛᱤᱭᱟᱭ ᱨᱚᱜᱷᱩᱱᱟᱛᱷ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱢᱳᱦᱚᱱ ᱪᱚᱱᱫᱨᱚ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱢᱳᱦᱚᱱ ᱪᱚᱱᱫᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ ᱠᱩᱲᱤ ᱜᱤᱫᱽᱨᱟᱹ ᱡᱚᱱᱚᱢ ᱫᱩᱞᱟᱹᱲ ᱟᱭᱳ ᱵᱟᱵᱟ ᱚᱲᱟᱜ ᱨᱮ ᱦᱩᱰᱤᱧ ᱦᱩᱰᱤᱧ ᱨᱮᱜᱮ ᱥᱮᱠᱮᱡ ᱥᱮᱠᱮᱡ, ᱦᱩᱰᱤᱧ ᱦᱩᱰᱤᱧ ᱨᱮᱜᱮ ᱥᱮᱠᱮᱡ ᱥᱮᱠᱮᱡ᱾ ᱠᱩᱲᱤ ᱜᱤᱫᱽᱨᱟᱹ ᱡᱚᱱᱚᱢ ᱫᱩᱞᱟᱹᱲ ᱟᱭᱳ ᱵᱟᱵᱟ ᱚᱲᱟᱜ ᱨᱮ ᱦᱩᱰᱤᱧ ᱦᱩᱰᱤᱧ ᱨᱮᱜᱮ ᱥᱮᱠᱮᱡ ᱥᱮᱠᱮᱡ, ᱦᱩᱰᱤᱧ ᱦᱩᱰᱤᱧ ᱨᱮᱜᱮ ᱥᱮᱠᱮᱡ ᱥᱮᱠᱮᱡ᱾ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱳᱦᱚᱱ ᱪᱚᱸᱫᱽᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾